ᱠᱤᱱᱟ ᱟᱨ ᱯᱷᱟᱥᱴ ᱥᱮᱠᱮᱱᱰ ᱨᱟᱣᱩᱱᱰ ᱨᱮ ᱵᱟᱨᱭᱟᱢ ᱜᱳᱞ ᱠᱮᱫ, ᱪᱮᱫ ᱞᱮᱠᱟᱢ ᱵᱩᱡᱷᱟᱹᱣ ᱠᱮᱫ ᱛᱟᱞᱟᱝᱟ? ᱠᱩᱥᱤ ᱜᱮ ᱵᱩᱡᱷᱟᱹᱣᱮᱱᱟ᱾ ᱠᱩᱥᱤ ᱜᱮ ᱥᱮ? ᱪᱷᱩᱴᱟᱹᱣ ᱦᱩᱭᱩᱜᱼᱟ ᱠᱩᱨᱩᱢᱩᱴᱩ, ᱵᱟᱝ ᱪᱷᱩᱴᱟᱹᱣ ᱠᱷᱟᱱ ᱵᱟᱭ ᱜᱟᱱᱚᱜᱼᱟ᱾ ᱦᱳᱭ, ᱦᱳᱭ, ᱵᱟᱝ ᱪᱷᱩᱴᱟᱹᱣ ᱞᱮᱠᱷᱟᱱ ᱦᱚᱸ ᱵᱟᱭ ᱜᱟᱱᱚᱜᱼᱟ, ᱛᱚ ᱚᱱᱟᱛᱮᱧ ᱧᱮᱞᱟ᱾ ᱦᱳᱭ᱾ ᱟᱹᱰᱤ ᱠᱚᱝᱜᱨᱮᱪ᱾ ᱜᱮ ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱟᱨ ᱱᱚᱣᱟ ᱤᱧᱟᱹᱜ ᱫᱟᱱᱩ ᱢᱟᱱᱰᱤ ᱚᱯᱷᱤᱥᱤᱭᱟᱞ ᱪᱮᱱᱮᱞ ᱵᱞᱚᱜᱽᱥ ᱨᱮ᱾ ᱟᱨ ᱛᱟᱵᱚᱱ ᱧᱮᱞ ᱯᱮ ᱛᱟᱵᱚᱱ, ᱱᱤᱛᱚᱜ ᱫᱚ ᱦᱟᱸᱜ ᱚᱲᱟᱜ ᱨᱮ ᱢᱤᱱᱟᱹᱧ ᱛᱟᱵᱚᱱᱟ᱾ ᱟᱨ ᱚᱲᱟᱜ ᱨᱮ ᱢᱤᱱᱟᱹᱧᱟ, ᱟᱨ ᱪᱮᱫ ᱤᱧ ᱪᱤᱠᱟᱹᱭᱟ, ᱪᱮᱫ ᱦᱚᱸ ᱵᱟᱹᱧ ᱪᱤᱠᱟᱹᱭᱟ᱾ ᱟᱨ ᱢᱳᱥᱚᱢ ᱨᱮᱱᱟᱜ ᱯᱟᱜᱚ ᱠᱚ ᱛᱟᱵᱚᱱ ᱧᱮᱞ ᱯᱮ ᱛᱟᱵᱚᱱ, ᱯᱩᱨᱟᱹ ᱨᱤᱢᱤᱞ ᱠᱚ ᱯᱩᱨᱟᱹ ᱦᱚᱭᱮᱜᱼᱟᱭ ᱟᱨ ᱥᱟᱶᱛᱮ ᱨᱤᱢᱤᱞᱮ ᱥᱟᱡᱟᱣ ᱠᱟᱜᱼᱟ᱾ ᱟᱨ ᱟᱞᱮ ᱥᱩᱨ ᱨᱮ ᱢᱤᱫ ᱵᱷᱤᱛᱟᱹᱭᱩᱲᱤ ᱨᱮ ᱟᱞᱮ ᱠᱷᱚᱱ 10 ᱠᱤᱞᱳᱢᱤᱴᱟᱨ ᱨᱮ ᱚᱸᱰᱮ ᱠᱷᱚᱱ ᱦᱩᱭᱩᱜᱼᱟ᱾ ᱛᱚ ᱚᱸᱰᱮ ᱱᱟᱦᱟᱜ ᱯᱷᱩᱴᱵᱚᱞ ᱠᱷᱮᱞ ᱦᱩᱭᱩᱜ ᱠᱟᱱᱟ᱾ ᱛᱚ ᱚᱸᱰᱮ ᱱᱟᱦᱟᱜ ᱪᱟᱞᱟᱣ ᱦᱩᱭᱩᱜᱼᱟ ᱧᱮᱞ᱾ ᱛᱚ ᱛᱤᱨᱮ ᱪᱟᱞᱟᱜ ᱠᱟᱱ ᱛᱟᱵᱚᱱᱟᱹᱧ, ᱛᱤᱨᱮ ᱵᱟᱝ ᱦᱟᱸᱜ, ᱚᱱᱟ ᱵᱷᱤᱰᱤᱭᱳ ᱨᱮ ᱯᱮ ᱡᱩᱲᱟᱹᱣ ᱞᱮᱱᱠᱷᱟᱱ ᱯᱮ ᱴᱷᱤᱠᱟᱹᱭ ᱛᱟᱵᱚᱱᱟ᱾ ᱟᱨ ᱱᱤᱛᱚᱜ ᱱᱟᱦᱟᱜ ᱯᱷᱤᱞᱦᱟᱞ ᱚᱲᱟᱜ ᱨᱮᱜᱮ ᱢᱤᱱᱟᱹᱧᱟ ᱦᱟᱸᱜ᱾ ᱟᱨ ᱛᱤᱨᱮ ᱱᱟᱦᱟᱜ ᱪᱟᱞᱟᱜ ᱦᱩᱭᱩᱜᱼᱟ, ᱚᱱᱟ ᱫᱚ ᱦᱟᱸᱜ ᱴᱟᱭᱤᱢᱤᱧ ᱞᱟᱹᱭ ᱛᱟᱵᱚᱱᱟ᱾ ᱛᱚ ᱮᱠᱪᱩᱭᱮᱞᱤ ᱪᱟᱞᱟᱣ ᱢᱟ ᱞᱚᱜᱚᱱ ᱫᱚᱨᱠᱟᱨᱚᱜ ᱠᱟᱱᱟ, ᱪᱮᱫᱟᱜ ᱥᱮ ᱵᱟᱠᱷᱟᱱ ᱡᱟᱭᱜᱟ ᱵᱟᱭ ᱧᱟᱢᱚᱜᱼᱟ᱾ ᱛᱚ ᱟᱨ ᱚᱸᱰᱮᱱᱟᱜ ᱴᱤᱠᱤᱴ ᱫᱚ ᱦᱟᱸᱜ ᱯᱮ ᱵᱟᱲᱟᱭ ᱜᱮ ᱛᱟᱵᱚᱱᱟ᱾ ᱫᱩᱨᱤ ᱫᱚ ᱦᱩᱭᱩᱜ ᱠᱟᱱᱟ 50 ᱴᱟᱠᱟ ᱟᱨ ᱪᱮᱭᱟᱨ ᱨᱮᱫᱚ 100 ᱴᱟᱠᱟ᱾ ᱛᱚ ᱴᱷᱤᱠ ᱜᱮᱭᱟ ᱦᱟᱸᱜ, ᱱᱤᱛᱚᱜ ᱫᱚᱵᱚ ᱪᱟᱞᱟᱣ ᱞᱮᱱ ᱜᱮ, ᱚᱲᱟᱜ ᱨᱮᱱᱟᱜ ᱠᱟᱹᱢᱤ ᱠᱚ ᱪᱮᱫ ᱠᱚ ᱠᱟᱹᱢᱤᱭᱮᱫᱼᱟ, ᱛᱚ ᱚᱱᱟ ᱠᱚ ᱪᱤᱠᱟᱹ ᱞᱮᱜᱮ᱾ ᱤᱧ ᱫᱟᱠᱟ ᱵᱟᱝ ᱦᱩᱭ ᱠᱟᱱᱟ᱾ ᱟᱨ ᱛᱟᱵᱚᱱ ᱱᱤᱛᱚᱜ ᱫᱚ ᱥᱚᱡᱽ ᱥᱟᱯᱲᱟᱣ ᱠᱟᱛᱮᱧ ᱩᱰᱩᱠ ᱨᱮᱰᱤ ᱠᱟᱱ ᱛᱟᱵᱚᱱᱟ ᱦᱟᱸᱜ, ᱠᱤᱛᱟᱹᱡᱩᱲᱤ ᱯᱷᱩᱴᱵᱚᱞ ᱠᱷᱮᱞᱳᱰ ᱦᱮᱯᱨᱟᱣ ᱧᱮᱞ᱾ ᱟᱨ ᱱᱚᱜᱼᱚᱭ ᱪᱟᱛᱚᱢ ᱛᱤᱧ ᱟᱨ ᱱᱚᱜᱼᱚᱭ ᱥᱟᱭᱠᱮᱞ ᱛᱤᱧ᱾ ᱛᱚ ᱪᱮᱫ ᱛᱮ ᱪᱟᱞᱟᱜ ᱦᱩᱭᱩᱜᱼᱟ ᱱᱟᱦᱟᱜ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱜᱟᱹᱰᱤ ᱦᱚᱸᱧ ᱩᱰᱩᱠ ᱠᱟᱜᱼᱟ, ᱥᱟᱭᱠᱮᱞ ᱦᱚᱸᱧ ᱩᱰᱩᱠ ᱠᱟᱜᱼᱟ, ᱢᱟᱱᱮ ᱰᱤᱥᱟᱭᱤᱰ ᱵᱟᱹᱧ ᱫᱟᱲᱮᱭᱟᱜ ᱠᱟᱱ ᱛᱟᱵᱚᱱᱟ᱾ ᱛᱚ ᱧᱮᱞ ᱜᱮ ᱫᱟᱜ ᱠᱚ ᱦᱮᱡ ᱞᱮᱱᱠᱷᱟᱱ ᱜᱟᱹᱰᱤ ᱛᱮᱫᱚ ᱞᱚᱜᱚᱱ ᱧᱚᱜ ᱥᱮᱴᱮᱨᱚᱜ ᱛᱟᱵᱚᱱᱟ ᱦᱟᱸᱜ᱾ ᱟᱨ ᱛᱚ ᱱᱤᱛᱚᱜ ᱴᱷᱤᱠ ᱜᱮᱭᱟ, ᱱᱚᱣᱟ ᱥᱟᱭᱠᱮᱞ ᱛᱮᱫᱚ ᱵᱟᱹᱧ ᱪᱟᱞᱟᱜᱼᱟ, ᱜᱟᱹᱰᱤ ᱛᱮᱜᱮᱧ ᱩᱰᱩᱠᱟ, ᱮᱸᱰᱮᱠᱷᱟᱱ ᱜᱟᱹᱰᱤ ᱞᱚᱜᱚᱱ ᱧᱚᱜ ᱥᱮᱴᱮᱨᱚᱜᱼᱟ᱾ ᱱᱚᱜᱼᱚᱭ ᱱᱤᱛᱚᱜ ᱚᱲᱟᱜ ᱠᱷᱚᱱᱟᱜ ᱚᱰᱚᱠ ᱦᱩᱭ ᱠᱟᱱᱟ, ᱟᱨ ᱚᱲᱟᱜ ᱠᱷᱚᱱ ᱚᱰᱚᱠ ᱠᱟᱛᱮ ᱱᱚᱜᱼᱚᱭ ᱜᱟᱹᱰᱤ ᱨᱮ ᱫᱮᱡ ᱦᱩᱭ ᱠᱟᱱᱟ ᱦᱟᱸᱜ ᱛᱟᱵᱚᱱ᱾ ᱟᱨ ᱱᱚᱣᱟ ᱦᱩᱭ ᱠᱟᱱᱟ᱾ ᱛᱚ ᱜᱟᱹᱰᱤ ᱫᱚᱦᱚ ᱨᱮᱱᱟᱜ ᱡᱟᱭᱜᱟ ᱦᱚᱸ ᱵᱟᱹᱱᱩᱜ ᱟᱱᱟ, ᱟᱨ ᱤᱱᱠᱟᱹ ᱛᱮᱜᱮ ᱦᱮᱡ ᱦᱩᱭᱱᱟ, ᱵᱟᱦᱨᱮ ᱥᱮᱫ ᱨᱮᱜᱮ ᱫᱚᱦᱚ ᱦᱩᱭ ᱠᱟᱱᱟ᱾ ᱟᱨ ᱢᱚᱬᱮ ᱜᱮ᱾ ᱩᱱᱠᱩ ᱫᱟᱨᱮ ᱨᱮ ᱡᱟᱦᱟᱸ ᱠᱚ ᱫᱮᱡ ᱠᱟᱜ ᱛᱟᱜᱽᱲᱟ ᱠᱚ ᱢᱮᱛᱟᱜ ᱠᱟᱱᱟ᱾ ᱛᱟᱲᱟᱢ ᱫᱟᱨᱮ ᱠᱷᱚᱱ ᱛᱟᱲᱟᱢ ᱮᱱᱟ ᱠᱚ᱾ ᱱᱚᱰᱮ ᱛᱟᱵᱚᱱ ᱧᱮᱞᱟ᱾ ᱥᱟᱱᱴᱤᱭᱟᱜᱳ ᱵᱟᱨᱱᱟᱵᱮᱣ᱾ ᱛᱚ ᱯᱷᱟᱭᱱᱟᱞᱤ ᱥᱟᱹᱫᱷᱩ ᱥᱟᱶ ᱧᱟᱯᱟᱢ ᱫᱚ ᱵᱟᱝ ᱧᱮᱞ ᱠᱮᱫᱮᱭᱟ᱾ ᱵᱟᱝ ᱧᱟᱯᱟᱢ᱾ ᱠᱚᱢᱤᱴᱤ ᱢᱮᱢᱵᱟᱨ ᱟᱵᱚ ᱡᱟᱹᱥᱛᱤ ᱵᱟᱵᱞᱩ ᱥᱚᱨᱮᱱ, ᱱᱚᱰᱮ ᱞᱮᱯᱷᱴ ᱰᱤᱯᱷᱮᱱᱰᱟᱨ ᱢᱮ ᱨᱟᱝᱞᱟᱞ ᱢᱩᱨᱢᱩ, ᱨᱟᱭᱤᱴ ᱰᱤᱯᱷᱮᱱᱰᱟᱨ ᱢᱮ ᱤᱱᱫᱨᱚᱡᱤᱛ ᱩᱨᱟᱣ, ᱞᱮᱯᱷᱴ ᱰᱤᱯᱷᱮᱱᱰᱟᱨ ᱢᱮ ᱫᱩᱞᱩ ᱥᱚᱨᱮᱱ, ᱦᱟᱯ ᱞᱟᱭᱤᱱ ᱢᱮ ᱴᱷᱟᱠᱩᱨ ᱠᱮ आज मौसम के बाद बहुत बेहतर मौसम था, पर हमें बहुत अच्छा है। कपड़ा के पट्टा के अंदर जल्दी में दर्शक लोग घुस के बाहर निकल जाएंगे। ᱴᱟᱺᱰᱤ ᱵᱷᱤᱛᱤᱨ ᱨᱮ ᱫᱚ ᱵᱚᱞᱚ ᱦᱩᱭ ᱠᱟᱱᱟ᱾ ᱟᱨ ᱵᱚᱨᱛᱚᱢᱟᱱ ᱠᱷᱮᱞ ᱫᱚ ᱦᱟᱸᱜ ᱵᱟᱭ ᱧᱮᱞ ᱧᱟᱢᱚᱜ ᱠᱟᱱᱟ, ᱛᱚ ᱫᱩᱲᱩᱵ ᱦᱩᱭᱩᱜᱼᱟ ᱯᱟᱞᱮ ᱱᱟᱦᱟᱜ᱾ ᱟᱨ ᱛᱮᱢᱚᱱ ᱵᱚᱞᱚ ᱢᱟ ᱵᱚᱞᱚ ᱦᱩᱭ ᱠᱟᱱᱟ, ᱟᱨ ᱧᱮᱞ ᱜᱮ ᱱᱟᱦᱟᱜ ᱛᱤᱱᱟᱹᱜ ᱦᱩᱭᱩᱜ ᱠᱟᱱᱟ᱾ प्रयास करेंगे, बहुत जल्दी के प्रयास होंगे। लक्ष्मण लोहार। ᱟᱹᱪᱩᱨᱚᱜ ᱢᱮᱭᱟ᱾ ᱢᱟᱭᱟ, ᱨᱚᱧᱡᱤᱛ, ᱨᱚᱧᱡᱤᱛ᱾ और यहाँ विजय के लिए मौका। अच्छा कोशिश था विजय के द्वारा। लेकिन ये बॉल ᱠᱟᱹᱡ ᱪᱩᱞᱩᱝ ᱞᱟᱛᱟᱨ ᱵᱚᱞᱚ ᱞᱮᱱᱠᱷᱟᱱ ᱵᱚᱞ ᱜᱚᱫ ᱠᱚᱜᱼᱟ᱾ अभी भी किंगफिशर के कब्जे में है। ᱟᱹᱰᱤ ᱪᱮᱦᱨᱟ᱾ ᱱᱚᱰᱮ ᱠᱤᱝᱯᱷᱤᱥᱟᱨ ᱮᱯᱷᱥᱤ ᱨᱮᱱ ᱠᱷᱮᱞᱳᱰᱤᱭᱟᱹ ᱠᱚ ᱰᱟᱭᱨᱮᱠᱴ ᱯᱮᱱᱟᱞᱴᱤ ᱨᱮᱱᱟᱜ ᱪᱟᱱᱥ ᱠᱚ ᱧᱟᱢ ᱟᱠᱟᱫᱟ᱾ ᱛᱚ ᱰᱟᱭᱨᱮᱠᱴ ᱯᱮᱱᱟᱞᱴᱤ ᱪᱟᱱᱥ ᱨᱮ ᱛᱷᱤᱭᱟᱹ ᱞᱟᱹᱜᱤᱫ ᱛᱮ, ᱡᱟᱦᱟᱸ ᱥᱩᱴ ᱞᱟᱹᱜᱤᱫ ᱛᱮ ᱥᱟᱫᱷᱩ ᱢᱟᱨᱟᱱᱰᱤ ᱛᱟᱹᱠᱤᱱ ᱫᱟᱫᱟ ᱛᱟᱹᱠᱤᱱ ᱠᱚ ᱫᱟᱣ ᱠᱚ ᱮᱢ ᱟᱠᱟᱫ ᱠᱤᱱᱟ᱾ ᱛᱚ ᱚᱸᱰᱮ ᱠᱤᱱ ᱜᱳᱞᱮᱫᱼᱟ ᱦᱟᱸᱜ, ᱪᱮᱫ ᱞᱮᱠᱟ ᱥᱟᱫᱷᱩ ᱢᱟᱨᱟᱱᱰᱤ ᱛᱟᱹᱠᱤᱱ ᱵᱚᱱ ᱧᱮᱞ ᱫᱟᱲᱮᱭᱟᱠᱤᱱ ᱠᱟᱱᱟ ᱦᱟᱸᱜ᱾ ᱛᱚ ᱟᱹᱰᱤ ᱱᱟᱯᱟᱭ ᱠᱤᱱ ᱜᱳᱞ ᱠᱮᱜᱼᱟ ᱟᱨ ᱟᱹᱰᱤ ᱱᱟᱯᱟᱭ ᱜᱳᱞ ᱠᱚ ᱩᱫᱩᱜ ᱥᱚᱫᱚᱨᱟᱫ ᱵᱚᱱᱟ᱾ ᱱᱚᱣᱟ ᱢᱮᱪ ᱨᱮᱫᱚ ᱱᱟᱦᱟᱜ ᱵᱟᱨᱭᱟ ᱠᱚ ᱜᱳᱞ ᱠᱮᱜᱼᱟ ᱱᱤᱭᱟᱹ ᱢᱮᱪ᱾ ᱛᱚ ᱴᱷᱤᱠ ᱜᱮᱭᱟ᱾ ᱢᱮᱪ ᱫᱚ ᱢᱩᱪᱟᱹᱫ ᱮᱱᱟ, ᱚᱱᱟ ᱥᱟᱶ ᱥᱟᱶᱛᱮ ᱢᱟᱴᱷ ᱫᱚ ᱠᱚ ᱠᱷᱟᱹᱞᱤᱭᱮᱫᱼᱟ ᱥᱟᱹᱫᱷᱩ ᱢᱟᱨᱟᱱᱰᱤ ᱛᱟᱠᱚ᱾ ᱟᱨ ᱥᱟᱶᱛᱮ ᱟᱡ ᱜᱳᱨᱟᱪᱟᱸᱫᱽ ᱛᱟᱵᱚᱱ ᱢᱮᱱᱟᱜ ᱠᱚᱣᱟ ᱦᱟᱸᱜ, ᱟᱨ ᱚᱱᱟ ᱥᱟᱶᱛᱮ ᱟᱠᱚ ᱨᱮᱱ ᱠᱷᱮᱞᱳᱰᱤᱭᱟᱹ ᱠᱚ᱾ अगला गण के लिए मैं पुनः आमंत्रण देना चाहूंगा। आप में छोटू डायनामाइट सामना करेंगे बूम बूम एफसी। दोनों मेहमान टीम कप्तान, आप अपने खिलाड़ी को पूरी तरीके से रेडी होकर सामने रखेंगे। खेल समाप्ति के साथ साथ टेक्निकल उपस्थित हो जाए। ᱛᱤᱸᱜᱩ ᱛᱤᱸᱜᱩ ᱛᱮᱦᱚᱸ ᱡᱟᱸᱜᱟ ᱞᱟᱜᱟᱜ ᱜᱮᱭᱟ, ᱛᱚ ᱚᱱᱟᱛᱮ ᱟᱨ ᱠᱟᱹᱴᱤᱡ ᱛᱟᱲᱟᱢ ᱵᱟᱲᱟ ᱦᱩᱭᱩᱜ ᱠᱟᱱᱟ᱾ ᱟᱨ ᱱᱤᱛᱚᱜ ᱫᱚ ᱱᱟᱦᱟᱜ ᱪᱟᱞᱟᱣ ᱦᱩᱭᱩᱜ ᱠᱟᱱᱟ ᱚᱱᱛᱮ ᱫᱟᱬᱟ ᱵᱟᱲᱟ, ᱥᱟᱹᱫᱷᱩ ᱫᱟ ᱴᱷᱮᱱ, ᱛᱤᱱᱟᱹᱜ ᱠᱚ ᱵᱷᱤᱲ ᱟᱠᱟᱫᱮᱭᱟ᱾ ᱟᱨ ᱤᱧ ᱢᱟ ᱵᱟᱹᱧ ᱪᱟᱞᱟᱣ ᱠᱟᱱᱟ, ᱮᱱᱟᱝ ᱫᱚ ᱵᱷᱤᱲ ᱛᱟᱦᱮᱸ ᱠᱟᱱᱟ, ᱟᱨ ᱱᱤᱛᱚᱜ ᱱᱟᱦᱟᱜ ᱪᱮᱫ ᱞᱮᱠᱟ ᱵᱷᱤᱲᱚᱜ ᱠᱟᱱᱟ ᱚᱱᱟ ᱵᱚᱱ ᱧᱮᱞᱟ᱾ ᱥᱟᱹᱫᱷᱩ ᱫᱟ, ᱢᱟᱥᱮ᱾ ᱱᱚᱛᱮ, ᱱᱚᱛᱮ, ᱥᱟᱹᱫᱷᱩ ᱫᱟ᱾ ᱥᱟᱹᱫᱷᱩ ᱫᱟ, ᱱᱚᱛᱮ, ᱱᱚᱛᱮ᱾ ᱟᱨ ᱠᱷᱮᱞ ᱢᱟ ᱟᱹᱰᱤ ᱱᱟᱯᱟᱭ ᱦᱩᱭ ᱠᱟᱱᱟ᱾ ᱟᱨ ᱯᱷᱟᱥᱴ, ᱥᱮᱠᱮᱱᱰ ᱨᱟᱣᱩᱱᱰ ᱨᱮ ᱵᱟᱨᱭᱟᱢ ᱜᱳᱞ ᱠᱮᱫ, ᱪᱮᱫ ᱞᱮᱠᱟᱢ ᱵᱩᱡᱷᱟᱹᱣ ᱠᱮᱫ ᱛᱟᱢᱟ? ᱠᱩᱥᱤ ᱜᱮ ᱵᱩᱡᱷᱟᱹᱣᱮᱱᱟ᱾ ᱠᱩᱥᱤ ᱜᱮ ᱥᱮ? ᱪᱷᱩᱴᱟᱹᱣ ᱦᱩᱭᱩᱜᱼᱟ ᱠᱩᱨᱩᱢᱩᱴᱩ, ᱵᱟᱝ ᱪᱷᱩᱴᱟᱹᱜ ᱠᱷᱟᱱ ᱵᱟᱭ ᱜᱟᱱᱚᱜᱼᱟ᱾ ᱦᱳᱭ, ᱦᱳᱭ, ᱵᱟᱝ ᱪᱷᱩᱴᱟᱹᱣ ᱞᱮᱠᱷᱟᱱ ᱦᱚᱸ ᱵᱟᱭ ᱜᱟᱱᱚᱜᱼᱟ᱾ ᱛᱚ ᱚᱱᱟᱛᱮᱧ ᱞᱟᱹᱭᱟ, ᱦᱳᱭ᱾ ᱟᱹᱰᱤ ᱠᱚᱝᱜᱨᱮᱪᱩᱞᱮᱥᱚᱱ᱾ ᱴᱷᱤᱠ ᱜᱮᱭᱟ, ᱥᱮᱢᱤᱯᱷᱟᱭᱱᱟᱞ ᱴᱷᱤᱠ ᱜᱮᱭᱟ᱾ ᱞᱟᱹᱜᱤᱫ ᱛᱮ ᱱᱟᱦᱟᱜ ᱦᱳᱭ᱾ ᱯᱮ ᱥᱤᱞᱮᱠᱥᱚᱱᱚᱜ ᱜᱮᱭᱟ ᱱᱟᱦᱟᱜ᱾ ᱦᱳᱭ, ᱦᱳᱭ᱾ ᱤᱧᱟᱹᱜ ᱥᱟᱶᱛᱮ᱾ ᱴᱷᱤᱠ ᱜᱮᱭᱟ, ᱢᱟ ᱟᱹᱰᱤ ᱟᱹᱰᱤ ᱥᱟᱨᱦᱟᱣ, ᱟᱯᱮᱭᱟᱜ ᱥᱟᱯᱳᱨᱴ ᱱᱚᱝᱠᱟ ᱜᱮ ᱛᱟᱦᱮᱱ ᱢᱟ᱾ ᱴᱷᱤᱠ ᱜᱮᱭᱟ᱾ ᱦᱳᱭ, ᱴᱷᱤᱠ᱾ ᱴᱷᱤᱠ᱾ ᱥᱟᱹᱫᱷᱩ ᱫᱟ ᱧᱮᱞ ᱞᱟᱹᱜᱤᱫ ᱛᱮ ᱛᱤᱱᱟᱹᱜ ᱜᱟᱱ ᱯᱷᱮᱱᱥ ᱠᱚ ᱦᱮᱡ ᱟᱠᱟᱱᱟ, ᱟᱵᱚ ᱚᱱᱟ ᱠᱚᱲᱟ ᱠᱚᱜᱮ᱾ ᱟᱨ ᱱᱚᱛᱮ ᱯᱩᱨᱟᱹ ᱯᱩᱨᱟᱹ ᱵᱷᱤᱲ ᱠᱟᱱᱟ, ᱟᱹᱰᱤ ᱡᱳᱨ ᱵᱷᱤᱲ ᱞᱟᱜᱟᱣ ᱠᱟᱱᱟ ᱟᱨ ᱟᱹᱰᱤ ᱥᱚᱠᱛᱚ ᱵᱷᱤᱲ᱾ ᱛᱚ ᱧᱮᱞᱟᱵᱚᱱ ᱦᱟᱸᱜ ᱯᱩᱨᱟᱹ ᱯᱷᱟᱭᱱᱟᱞ ᱢᱮᱪ᱾ ᱥᱮ ᱥᱮᱢᱤ ᱯᱷᱟᱭᱱᱟᱞ ᱨᱮ ᱡᱩᱫᱤ ᱫᱟᱣ ᱠᱚ ᱧᱟᱢᱟ, ᱪᱮᱫ ᱠᱚ ᱪᱤᱠᱟᱹᱭᱟ ᱱᱟᱦᱟᱜ ᱵᱚᱱ ᱧᱮᱞ ᱫᱟᱲᱮᱭᱟᱜᱼᱟ᱾ ᱟᱨ ᱟᱹᱰᱤ ᱡᱳᱨᱥᱳᱨ ᱜᱮ ᱞᱟᱜᱟᱣ ᱠᱟᱱᱟ, ᱟᱹᱰᱤ ᱠᱩᱥᱤ ᱟᱹᱭᱠᱟᱹᱣ ᱠᱟᱱᱟ ᱠᱚ ᱱᱟᱦᱟᱜ᱾ ᱢᱤᱫ ᱥᱚᱢᱚᱭ ᱢᱤᱫᱴᱮᱡ ᱡᱟᱭᱜᱟ ᱨᱮ ᱯᱷᱳᱠᱟᱥ ᱱᱟᱯᱟᱭᱚᱜᱼᱟ, ᱥᱟᱶᱛᱮ ᱡᱩᱫᱤ ᱞᱮᱛᱟᱲ ᱜᱮ ᱛᱟᱦᱮᱱᱟ, ᱢᱤᱭᱩᱡᱤᱠ ᱡᱟᱦᱟᱸ ᱥᱟᱰᱮᱭᱟ, ᱤᱭᱩᱴᱩᱵᱽ ᱨᱮ ᱠᱚ ᱟᱲᱟᱜ ᱠᱮᱫᱟ᱾ ᱛᱚ ᱥᱳ ᱯᱷᱟᱭᱱᱟᱞᱤ ᱟᱨ ᱛᱮᱦᱮᱧ ᱥᱟᱹᱫᱷᱩ ᱫᱟ ᱥᱟᱞᱟᱜ ᱧᱟᱯᱟᱢ ᱦᱩᱭᱱᱟ, ᱟᱨ ᱥᱟᱹᱫᱷᱩ ᱫᱟ ᱥᱟᱞᱟᱜ ᱧᱟᱯᱟᱢ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱥᱟᱶᱛᱮ ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱛᱮᱦᱮᱧ ᱱᱤᱭᱟᱹ ᱫᱚ ᱯᱳᱭᱞᱳ ᱥᱟᱹᱫᱷᱩ ᱫᱟ ᱥᱟᱶ ᱧᱟᱯᱟᱢ ᱟᱠᱟᱱ ᱛᱟᱵᱚᱱᱟ ᱦᱟᱸᱜ᱾ ᱛᱚ ᱢᱟᱲᱟᱝ ᱛᱤᱧ ᱧᱮᱞ ᱵᱟᱲᱟ ᱠᱟᱫᱮ ᱜᱮᱭᱟ, ᱛᱚ ᱦᱮᱡ ᱥᱮᱱ ᱟᱠᱟᱱᱟ, ᱚᱱᱟ ᱫᱚ ᱨᱚᱯᱚᱲ ᱵᱟᱝ ᱦᱩᱭ ᱠᱟᱱᱟ᱾ ᱛᱚ ᱛᱮᱦᱮᱧ ᱫᱚ ᱠᱟᱹᱡ ᱨᱚᱯᱚᱲ ᱦᱚᱸ ᱦᱩᱭᱱᱟ, ᱥᱟᱶᱛᱮ ᱥᱮᱞᱯᱷᱤ ᱠᱚ ᱦᱩᱭᱱᱟ, ᱟᱨ ᱢᱤᱫ ᱪᱤᱛᱟᱹᱨ ᱠᱚᱦᱚᱸ ᱦᱟᱛᱟᱣ ᱦᱩᱭᱱᱟ ᱟᱡ ᱥᱟᱞᱟᱜ ᱛᱮ᱾ ᱟᱨ ᱛᱮᱦᱮᱧᱟᱜ ᱯᱷᱩᱴᱵᱚᱞ ᱠᱷᱮᱞᱳᱰ ᱨᱮᱫᱚ ᱱᱟᱦᱟᱜ ᱡᱟᱦᱟᱸ ᱯᱤᱛᱟᱹᱡᱩᱲᱤ ᱨᱮ ᱯᱷᱩᱴᱵᱚᱞ ᱠᱷᱮᱞᱳᱰ ᱦᱩᱭᱩᱜ ᱠᱟᱱ ᱛᱟᱦᱮᱱᱟ 2 ᱢᱟᱦᱟ ᱨᱮ, ᱟᱨ ᱛᱮᱦᱮᱧ ᱫᱚ ᱱᱟᱦᱟᱜ ᱯᱷᱟᱥᱴ ᱫᱤᱱ ᱠᱟᱱᱟ᱾ ᱛᱚ ᱚᱱᱟ ᱞᱮᱠᱟᱛᱮ ᱱᱟᱦᱟᱜ ᱥᱮᱢᱤ ᱯᱷᱟᱭᱱᱮᱞ ᱠᱚ ᱨᱟᱠᱟᱵ ᱟᱠᱟᱱᱟ ᱦᱟᱸᱜ ᱥᱟᱹᱫᱷᱩ ᱢᱟᱨᱟᱱᱰᱤ ᱛᱟᱠᱚ, ᱟᱨ ᱥᱟᱶᱛᱮ ᱟᱨ ᱢᱤᱫᱴᱮᱱ ᱦᱟᱸᱜ ᱚᱠᱟ ᱴᱤᱢ ᱦᱟᱸᱜ ᱧᱩᱛᱩᱢ ᱵᱟᱹᱧ ᱞᱟᱹᱭ ᱫᱟᱲᱮᱭᱟᱜ ᱠᱟᱱᱟ ᱛᱟᱵᱚᱱ, ᱦᱮᱸ ᱥᱮ᱾ ᱛᱚ ᱩᱱᱠᱩ ᱦᱟᱸᱜ ᱠᱚ ᱠᱷᱮᱞᱟ᱾ ᱛᱚ ᱜᱟᱯᱟ ᱫᱚ ᱦᱟᱸᱜ ᱥᱮᱢᱤ ᱯᱷᱟᱭᱱᱮᱞ ᱠᱚ ᱠᱷᱮᱞᱟ᱾ ᱯᱷᱟᱭᱱᱮᱞ ᱢᱟ ᱦᱟᱸᱜ ᱟᱹᱣᱨᱤ ᱠᱚ ᱨᱟᱠᱟᱵᱼᱟ, ᱛᱮᱦᱮᱧ ᱦᱚᱸ ᱯᱷᱟᱭᱱᱮᱞ ᱦᱩᱭ ᱠᱚᱜᱼᱟ᱾ ᱠᱟᱨᱚᱱ ᱱᱚᱣᱟ ᱥᱮᱨᱢᱟ ᱨᱮᱱᱟᱜ ᱯᱟᱜᱚ ᱡᱟᱦᱟᱸ ᱵᱚ ᱢᱮᱱᱟ, ᱚᱱᱟ ᱠᱚ ᱟᱹᱰᱤ ᱠᱷᱟᱨᱟᱯ ᱠᱷᱟᱹᱛᱤᱨ ᱛᱮ ᱧᱩᱛ ᱮᱱᱟ, ᱥᱟᱶᱛᱮ ᱨᱤᱢᱤᱞ, ᱯᱩᱨᱟᱹ ᱧᱩᱛ ᱦᱮᱸᱫᱮ ᱨᱤᱢᱤᱞ ᱦᱮᱡ ᱮᱱᱟ, ᱚᱱᱟᱛᱮ ᱠᱷᱮᱞᱳᱰ ᱠᱚᱦᱚᱸ ᱱᱟᱯᱟᱭ ᱪᱮᱦᱨᱟ ᱵᱟᱝ ᱦᱩᱭ ᱞᱮᱱᱟ ᱧᱤᱫᱟᱹ ᱞᱟᱹᱜᱤᱫ ᱛᱮ, ᱚᱱᱟᱛᱮ ᱵᱟᱝ ᱠᱚ ᱠᱷᱮᱞ ᱦᱚᱪᱚ ᱞᱮᱫᱼᱟ᱾ ᱚᱱᱟ ᱫᱚ ᱱᱟᱦᱟᱜ ᱜᱟᱯᱟ ᱥᱮᱢᱤ ᱯᱷᱟᱭᱱᱮᱞ ᱫᱚ ᱛᱤᱨᱮ ᱠᱚ ᱠᱷᱮᱞ ᱦᱚᱪᱚᱭᱟ, ᱯᱟᱞᱮᱱᱚᱜ ᱦᱟᱱᱟ ᱯᱷᱟᱥᱴᱟᱜ ᱤᱱᱟᱹ ᱯᱚᱨᱮ ᱚᱱᱟ ᱥᱟᱞᱟᱜ ᱛᱮᱠᱚ ᱠᱷᱮᱞ ᱦᱚᱪᱚᱭᱟ ᱱᱟᱦᱟᱜ, ᱛᱚ ᱚᱱᱟ ᱵᱟᱵᱚ ᱞᱟᱹᱭ ᱫᱟᱲᱮᱭᱟᱜ ᱠᱟᱱᱟ᱾ ᱛᱚ ᱴᱷᱤᱠ ᱜᱮᱭᱟ, ᱟᱨ ᱜᱟᱯᱟ ᱱᱟᱦᱟᱜ ᱵᱚᱱ ᱧᱟᱯᱟᱢᱟ᱾ ᱟᱨ ᱛᱮᱦᱮᱧᱟᱜ ᱵᱷᱤᱰᱤᱭᱳ ᱫᱚ ᱦᱟᱸᱜ ᱟᱹᱰᱤ ᱱᱟᱯᱟᱭ ᱜᱮ ᱦᱩᱭ ᱠᱟᱱ ᱛᱟᱵᱚᱱᱟ, ᱟᱹᱰᱤ ᱤᱱᱴᱟᱨᱮᱥᱴᱤᱝ ᱜᱮ᱾ ᱛᱚ ᱡᱟᱦᱟᱸᱭ ᱠᱚᱯᱮ ᱱᱚᱣᱟ ᱪᱮᱱᱮᱞ ᱯᱮ ᱱᱟᱣᱟ ᱜᱮ ᱛᱟᱵᱚᱱᱟ, ᱛᱚ ᱯᱞᱤᱡᱽ ᱱᱚᱣᱟ ᱵᱷᱤᱰᱤᱭᱳ ᱫᱚ ᱞᱟᱭᱤᱠ ᱛᱟᱵᱚᱱ ᱯᱮ᱾ ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱡᱚᱛᱚ ᱠᱚᱜᱮ ᱠᱚᱢᱮᱱᱴ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ ᱡᱟᱦᱟᱸᱭ ᱠᱚᱯᱮ ᱱᱟᱣᱟ ᱜᱮ ᱛᱟᱵᱚᱱᱟ᱾ ᱛᱚ ᱴᱷᱤᱠ ᱜᱮᱭᱟ, ᱟᱨ ᱤᱧ ᱦᱚᱸ ᱱᱚᱣᱟ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱠᱮᱪᱮᱫᱮᱜᱼᱟ ᱥᱮ ᱢᱩᱪᱟᱹᱫᱮᱜᱼᱟ᱾ ᱢᱟ ᱛᱚᱵᱮ ᱠᱷᱟᱱ ᱥᱟᱱᱟᱢ ᱠᱚ ᱤᱧ ᱯᱟᱦᱴᱟ ᱠᱷᱚᱱ ᱟᱹᱰᱤ ᱥᱟᱹᱜᱩᱱ ᱡᱚᱦᱟᱨ᱾